ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱱᱤᱭᱟᱹ ᱚᱠᱛᱮ ᱨᱮ ᱚᱠᱟ ᱫᱚ ᱥᱟᱱᱟᱢ ᱡᱟᱭᱜᱟ ᱨᱮᱜᱮ ᱵᱚᱱ ᱧᱮᱞ ᱮᱫᱟ ᱡᱮ, ᱥᱮ ᱥᱳᱥᱟᱞ ᱢᱤᱰᱤᱭᱟ ᱨᱮᱵᱚᱱ ᱧᱮᱞ ᱮᱫᱟ, ᱦᱩᱨᱞᱟᱹ ᱦᱩᱞᱤ ᱵᱟᱲᱟᱭ ᱠᱟᱱᱟ ᱨᱟᱡᱤ, ᱩᱱᱤ ᱨᱮᱱ ᱡᱟᱶᱟᱭ ᱢᱟᱲᱣᱤ ᱦᱤᱲᱢᱟ, ᱱᱩᱝᱠᱤᱱ ᱫᱚ ᱢᱤᱫᱴᱟᱝ ᱱᱟᱠᱥᱟᱞᱤ ᱥᱚᱝᱜᱚᱴᱷᱚᱱ ᱨᱮᱠᱤᱱ ᱛᱟᱦᱮᱸ ᱠᱟᱱᱟ᱾ ᱟᱨ ᱩᱱᱠᱩᱣᱟᱜ ᱵᱤᱪᱟᱨ ᱫᱷᱟᱨᱟ ᱞᱮᱠᱟᱛᱮ, ᱟᱠᱚᱣᱟᱜ ᱢᱮᱱᱡᱚᱝ ᱞᱮᱠᱟᱛᱮ, ᱩᱱᱠᱩ ᱫᱚ ᱱᱟᱠᱥᱟᱞᱵᱟᱲᱤ ᱚᱠᱟ ᱫᱚ ᱱᱚᱣᱟ ᱡᱟᱭᱜᱟ ᱨᱮ ᱞᱟᱦᱟ ᱠᱤᱥᱟᱱ ᱠᱚ ᱡᱟᱭᱜᱟ ᱠᱚᱠᱚ, ᱡᱚᱢᱤ ᱠᱚᱠᱚ ᱨᱮᱡ ᱦᱚᱪᱚᱜ ᱠᱟᱱ ᱛᱟᱦᱮᱱᱟ, ᱚᱸᱰᱮ ᱠᱷᱚᱱ ᱜᱮ ᱞᱟᱹᱲᱦᱟᱹᱭ ᱫᱚ ᱮᱦᱚᱵ ᱞᱮᱱᱟ᱾ ᱟᱨ ᱱᱚᱣᱟ ᱱᱟᱠᱥᱟᱞᱤ ᱫᱚᱠᱚ ᱧᱩᱛᱩᱢ ᱠᱟᱣᱫᱟ᱾ ᱟᱫᱚ ᱱᱚᱣᱟ ᱫᱚ ᱞᱟᱹᱲᱦᱟᱹᱭ ᱫᱚ ᱠᱟᱱᱟ ᱡᱚᱞ ᱡᱚᱝᱜᱚᱞ ᱡᱟᱢᱤᱱ ᱵᱟᱧᱪᱟᱣ ᱨᱮᱱᱟᱜ᱾ ᱱᱤᱛ ᱦᱟᱹᱵᱤᱡ ᱥᱮ ᱠᱟᱹᱴᱤᱡ ᱠᱷᱚᱱ ᱱᱤᱛ ᱦᱟᱹᱵᱤᱡ ᱧᱮᱞ ᱠᱮᱫᱟ ᱡᱮ ᱢᱮᱢ ᱦᱟᱢᱮᱥᱟ ᱵᱷᱳᱴ ᱠᱚᱠᱚᱭ ᱚᱠᱛᱮ ᱨᱮ ᱥᱮ ᱥᱟᱱᱟᱢ ᱱᱮᱛᱟ ᱜᱮ ᱵᱷᱳᱴ ᱠᱚᱠᱚᱭ ᱚᱠᱛᱮ ᱨᱮ ᱥᱮ ᱵᱷᱳᱴ ᱠᱚᱠᱚᱭ ᱞᱟᱦᱟ ᱨᱮ ᱛᱤ ᱡᱚᱲᱟᱣ ᱠᱟᱛᱮ ᱠᱚ ᱢᱮᱱᱟ, "ᱡᱚᱞ ᱡᱚᱝᱜᱚᱞ ᱡᱟᱢᱤᱱ, ᱵᱤᱨ ᱵᱩᱨᱩ ᱫᱟᱨᱮ ᱱᱟᱹᱲᱤ ᱤᱧᱤᱧ ᱵᱟᱧᱪᱟᱣᱟ ᱥᱮ ᱟᱞᱮ ᱞᱮ ᱵᱟᱧᱪᱟᱣᱟ᱾" ᱦᱮᱢᱚᱱᱛ ᱥᱚᱨᱮᱱᱟᱜ ᱵᱟᱭᱟᱱ ᱦᱚᱸ ᱠᱟᱹᱭ ᱵᱟᱨ ᱥᱴᱮᱡᱽ ᱯᱨᱳᱜᱨᱟᱢ ᱠᱷᱚᱱᱤᱧ ᱟᱸᱡᱚᱢ ᱠᱟᱫᱟ ᱡᱮ ᱟᱯᱮ ᱪᱷᱮᱛᱨᱚ ᱨᱮ ᱥᱮ ᱵᱤᱡᱮᱯᱤ ᱥᱚᱨᱠᱟᱨ ᱚᱠᱟ ᱠᱚᱭᱞᱟ ᱠᱷᱟᱫᱟᱱ ᱟᱨ ᱱᱚᱰᱮ ᱠᱷᱚᱱ ᱠᱷᱟᱱᱤᱡᱽ ᱥᱚᱢᱯᱚᱫᱟᱭ ᱠᱩᱢᱵᱽᱲᱩᱭᱮᱫ ᱠᱟᱱ, ᱚᱱᱟ ᱞᱟᱹᱜᱤᱫ ᱤᱧᱤᱧ ᱨᱳᱠᱟ ᱟᱨ ᱠᱷᱟᱫᱟᱱ ᱵᱟᱵᱚᱱ ᱠᱷᱩᱞᱟᱹᱣ ᱦᱚᱪᱚᱭᱟ᱾ ᱢᱮᱱᱠᱷᱟᱱ ᱩᱱᱤ ᱦᱮᱢᱚᱱᱛ ᱥᱚᱨᱮᱱ ᱥᱟᱛᱛᱟ ᱨᱮ ᱦᱮᱡ ᱠᱟᱛᱮ ᱟᱭᱢᱟ ᱠᱷᱟᱫᱟᱱ ᱠᱷᱩᱞᱟᱹᱣ ᱟᱠᱟᱱᱟ᱾ ᱟᱨ ᱱᱤᱛᱚᱜ ᱯᱮᱥᱟ ᱮᱠᱴ ᱵᱟᱝ ᱞᱟᱹᱜᱩᱭ ᱨᱮᱱᱟᱜ ᱢᱤᱫ ᱢᱚᱠᱥᱚᱫ ᱠᱟᱱ ᱜᱮᱭᱟ ᱡᱮ ᱱᱚᱰᱮ ᱠᱳᱢᱯᱟᱱᱤ ᱪᱮᱫ ᱞᱮᱠᱟ ᱛᱮᱠᱚ ᱠᱷᱩᱞᱟᱹᱭᱟ ᱩᱥᱟᱹᱨᱟ ᱤᱧ ᱛᱟᱦᱮᱱ ᱵᱷᱳᱨ ᱨᱮ, ᱟᱨ ᱪᱮᱫ ᱞᱮᱠᱟ ᱯᱚᱭᱥᱟᱧ ᱟᱨᱡᱟᱣᱟ, ᱟᱨ ᱪᱮᱫ ᱞᱮᱠᱟ ᱟᱹᱫᱤᱵᱟᱹᱥᱤ ᱟᱯᱱᱟᱨᱟᱜ ᱦᱚᱠ ᱟᱹᱭᱫᱟᱹᱨᱤ ᱪᱮᱫ ᱞᱮᱠᱟ ᱠᱚ ᱨᱮᱡ ᱦᱚᱪᱚᱣᱟ᱾ ᱟᱵᱚ ᱫᱚ ᱢᱤᱫ ᱵᱟᱨ ᱴᱟᱠᱟ ᱛᱮ ᱢᱟᱹᱞᱩᱢᱚᱜ ᱦᱚᱲ ᱠᱟᱱᱟ ᱵᱚᱱ᱾ ᱚᱱᱟ ᱤᱭᱟᱹᱛᱮ ᱱᱩᱠᱩ ᱠᱳᱢᱯᱟᱱᱤᱭᱟᱜ ᱵᱷᱚᱨᱯᱩᱨ ᱠᱳᱥᱤᱥ ᱟᱨ ᱱᱩᱭ ᱥᱟᱶ ᱨᱮ ᱦᱮᱢᱚᱱᱛ ᱥᱚᱨᱠᱟᱨᱟᱜ ᱠᱳᱥᱤᱥ ᱦᱚᱸ ᱠᱟᱱᱟ᱾ ᱢᱮᱱᱠᱷᱟᱱ ᱱᱤᱛᱤᱧ ᱧᱮᱞᱮᱫ ᱠᱟᱱᱟ, ᱱᱟᱠᱥᱟᱞᱤᱭᱟᱜ ᱚᱠᱟ ᱠᱚ ᱵᱮᱱᱟᱣ ᱟᱠᱟᱫ ᱛᱟᱦᱮᱱᱟ ᱢᱚᱱᱫᱤᱨ ᱞᱮᱠᱟ, ᱟᱨ ᱚᱱᱟ ᱛᱮᱦᱮᱧ ᱠᱚ ᱵᱞᱟᱥᱴᱤᱝ ᱮ ᱨᱟᱹᱯᱩᱫᱮᱫ ᱠᱟᱱᱟ ᱠᱚ᱾ ᱵᱞᱟᱥᱴᱤᱝ ᱨᱮᱱᱟᱜ ᱱᱚᱵᱚᱛ ᱪᱮᱫᱟᱜ ᱦᱤᱡᱩᱜ ᱠᱟᱱᱟ? ᱠᱷᱩᱱᱴᱟ ᱥᱟᱵᱚᱞ ᱠᱚᱛᱮ ᱵᱟᱝ ᱨᱟᱹᱯᱩᱫᱚᱜ ᱠᱟᱱᱟ, ᱪᱮᱫᱟᱜ ᱥᱮ ᱱᱚᱰᱮ ᱫᱚ ᱭᱟᱱᱮ ᱠᱤ ᱜᱷᱚᱴᱟᱞᱟ ᱫᱚ ᱵᱟᱝ ᱦᱩᱭ ᱠᱟᱱᱟ᱾ ᱡᱩᱫᱤ ᱱᱚᱰᱮ ᱜᱮ ᱡᱟᱦᱟᱸᱭ ᱨᱟᱡᱽ ᱨᱮᱱ ᱥᱚᱨᱠᱟᱨ ᱵᱮᱱᱟᱣ ᱦᱚᱪᱚ ᱞᱮᱠᱷᱟᱱ ᱱᱚᱝᱠᱟᱱᱟᱜ ᱜᱮ, ᱛᱚ ᱚᱱᱟ ᱫᱚ ᱱᱚᱝᱠᱟ ᱠᱚᱦᱚᱸ ᱛᱮᱦᱚᱸ ᱠᱚ ᱥᱟᱵ ᱠᱚᱣᱟ᱾ ᱢᱮᱱᱠᱷᱟᱱ ᱱᱩᱠᱩ ᱱᱟᱠᱥᱟᱞᱤ ᱚᱠᱟ ᱠᱷᱚᱱ ᱯᱚᱭᱥᱟ ᱠᱚ ᱟᱨᱡᱟᱣᱮᱫ ᱠᱟᱱᱟ, ᱯᱷᱤᱨ ᱟᱠᱚᱣᱟᱜ ᱰᱮᱵᱷᱞᱚᱯᱢᱮᱱᱴ ᱞᱟᱹᱜᱤᱫ ᱚᱠᱟ ᱚᱱᱟ ᱠᱚ ᱵᱮᱱᱟᱣ ᱠᱟᱫᱟ, ᱟᱠᱚᱣᱟᱜ ᱮᱱᱛᱮ ᱚᱱᱟ ᱚᱠᱟ ᱪᱤᱱ ᱛᱟᱦᱮᱸ ᱠᱟᱱᱟ, ᱫᱟᱛᱨᱚᱢ ᱟᱨ ᱠᱩᱴᱟᱹᱥᱤ, ᱟᱨ ᱚᱱᱟ ᱢᱚᱱᱫᱤᱨ ᱞᱮᱠᱟ ᱠᱚ ᱵᱮᱱᱟᱣ ᱠᱟᱜ ᱠᱟᱱᱟ᱾ ᱛᱚ ᱚᱱᱟ ᱢᱤᱫᱴᱮᱡ ᱵᱷᱤᱰᱤᱭᱳ ᱨᱮ ᱧᱮᱞ ᱠᱟᱫᱟ ᱡᱮ ᱵᱞᱟᱥᱴᱤᱝ ᱠᱟᱛᱮ ᱠᱚ ᱨᱟᱹᱯᱩᱫ ᱮ ᱠᱟᱱᱟ, ᱪᱮᱫᱟᱜ ᱥᱮ ᱡᱤᱥᱤᱯᱤ ᱛᱮᱦᱚᱸ ᱵᱟᱭ ᱫᱟᱲᱮᱭᱟᱜ ᱠᱟᱱᱟ᱾ ᱟᱨ ᱥᱟᱵᱚᱞ ᱠᱚᱛᱮ, ᱠᱷᱩᱱᱛᱟ ᱠᱚᱛᱮ ᱦᱚᱸ ᱵᱟᱝ ᱨᱟᱹᱯᱩᱫᱚᱜ ᱠᱟᱱᱟ᱾ ᱱᱚᱰᱮ ᱫᱚ ᱪᱮᱫᱟᱜ ᱜᱷᱚᱴᱟᱞᱟ ᱵᱟᱝ ᱦᱩᱭ ᱠᱟᱱᱟ? ᱡᱩᱫᱤ ᱜᱷᱚᱴᱟᱞᱟ ᱦᱩᱭ ᱞᱮᱱᱠᱷᱟᱱ, ᱛᱚ ᱚᱱᱟ ᱦᱚᱸ ᱟᱥᱟᱱᱤ ᱛᱮ ᱥᱟᱵᱚᱞ ᱠᱚᱛᱮ ᱠᱚ ᱞᱟ ᱠᱟᱛᱮ ᱠᱚ ᱵᱟᱹᱲᱤᱡ ᱠᱮᱭᱟ ᱦᱩᱱᱟᱹᱝ᱾ ᱱᱤᱛ ᱡᱩᱜᱽ ᱨᱮᱱᱟᱜ ᱱᱟᱠᱥᱟᱞᱤ ᱵᱮᱱᱟᱣᱟ ᱟᱨ ᱟᱝᱨᱮᱡᱽ ᱥᱚᱨᱠᱟᱨ ᱵᱮᱱᱟᱣᱟ, ᱮᱠᱫᱚᱢ ᱴᱟᱱᱟᱴᱟᱱ ᱠᱮᱴᱮᱡ ᱛᱟᱦᱮᱱ ᱠᱟᱱᱟ, ᱭᱟᱱᱮ ᱠᱤ ᱵᱟᱝ ᱨᱟᱹᱯᱩᱫ ᱠᱚᱜᱼᱟ ᱟᱡᱛᱮ, ᱟᱨ ᱛᱤᱥ ᱦᱚᱸ ᱩᱥᱟᱹᱨᱟ ᱵᱟᱝ ᱵᱟᱹᱲᱤᱡᱚᱜᱼᱟ᱾ ᱟᱨ ᱡᱟᱦᱟᱸ ᱱᱚᱣᱟ ᱥᱚᱨᱠᱟᱨ ᱮ ᱵᱮᱱᱟᱣ ᱦᱚᱪᱚᱭᱮᱫᱟ, ᱚᱱᱟ ᱨᱮᱫᱚ ᱱᱟᱥᱮᱭᱟᱜ ᱛᱮ ᱨᱟᱹᱯᱩᱫᱚᱜᱼᱟ᱾ ᱪᱮᱫᱟᱜ? ᱱᱚᱣᱟ ᱨᱮ ᱚᱱᱛᱚᱨ ᱢᱮᱱᱟᱜᱼᱟ᱾ ᱟᱨ ᱱᱩᱠᱩᱣᱟᱜ ᱢᱚᱠᱥᱚᱫ ᱢᱟ ᱠᱟᱱᱟ ᱡᱚᱞ ᱡᱚᱝᱜᱚᱞ ᱡᱟᱢᱤᱱ ᱵᱟᱧᱪᱟᱣ ᱨᱮᱱᱟᱜ᱾ ᱟᱨ ᱥᱟᱹᱨᱤᱜᱮ ᱵᱷᱟᱞᱮ ᱱᱩᱠᱩ ᱠᱚ ᱜᱟᱞᱟᱛ ᱜᱮᱭᱟ, ᱦᱩᱭ ᱫᱟᱲᱮᱭᱟᱜᱼᱟ ᱤᱧ ᱪᱮᱛᱟᱱ ᱨᱮᱦᱚᱸ ᱮᱯᱷᱟᱭᱟᱨ ᱦᱩᱭᱩᱜᱼᱟ, ᱠᱳᱭ ᱵᱟᱛ ᱵᱟᱝ ᱠᱟᱱᱟ᱾ ᱢᱮᱱᱠᱷᱟᱱ ᱦᱟᱢᱮᱥᱟ ᱡᱚᱛᱚ ᱦᱚᱲᱟᱜ ᱫᱤᱞ ᱨᱮ, ᱡᱚᱛᱚ ᱦᱚᱲᱟᱜ ᱨᱮᱸᱜᱮᱡ ᱱᱟᱪᱟᱨ ᱦᱚᱲᱟᱜ ᱫᱤᱞ ᱨᱮ ᱱᱩᱠᱩᱣᱟᱜ ᱩᱭᱦᱟᱹᱨ ᱛᱟᱦᱮᱱᱟ, ᱫᱟᱭᱟ ᱛᱟᱦᱮᱱᱟ᱾ ᱟᱨ ᱱᱚᱣᱟ ᱫᱟᱭᱟ ᱢᱟᱭᱟ ᱫᱚ ᱛᱤᱥ ᱦᱚᱸ ᱵᱟᱝ ᱠᱚ ᱨᱟᱹᱯᱩᱫ ᱫᱟᱲᱮᱭᱟᱜᱼᱟ᱾ ᱱᱩᱠᱩ ᱯᱩᱞᱤᱥ ᱪᱮᱫᱟᱜ ᱠᱚ ᱪᱟᱞᱟᱜ ᱠᱟᱱᱟ ᱵᱤᱨ ᱛᱮ? ᱪᱮᱫᱟᱜ ᱠᱚ ᱥᱟᱨᱪ ᱚᱵᱷᱤᱭᱟᱱ ᱠᱚ ᱪᱟᱞᱟᱣᱮᱫ ᱠᱟᱱᱟ ᱵᱤᱨ ᱨᱮ? ᱚᱱᱟ ᱨᱮᱜᱮ ᱛᱷᱚᱨ ᱩᱱᱠᱩᱣᱟᱜ ᱞᱟᱹᱲᱦᱟᱹᱭ ᱫᱚ ᱦᱩᱭᱩᱜ ᱠᱟᱱᱟ᱾ ᱡᱩᱫᱤ ᱵᱤᱨ, ᱫᱟᱨᱮ, ᱱᱟᱹᱲᱤ ᱜᱚᱴᱟ ᱠᱚ ᱪᱟᱞᱟᱣ ᱫᱟᱲᱮᱭᱟᱜ ᱠᱟᱱᱟ ᱩᱱᱠᱩ ᱥᱟᱵ ᱠᱚ ᱞᱟᱹᱜᱤᱫ, ᱢᱮᱱᱠᱷᱟᱱ ᱱᱚᱰᱮ ᱵᱤᱨ ᱵᱩᱨᱩ ᱫᱟᱨᱮ ᱩᱱᱟᱹᱜ ᱢᱚᱡᱽ ᱚᱲᱟᱜ ᱠᱚ ᱵᱮᱱᱟᱣ ᱟᱠᱟᱫ ᱠᱚ, ᱚᱸᱰᱮ ᱥᱤᱪᱪᱷᱟ ᱵᱮᱵᱚᱥᱛᱷᱟ ᱥᱮ ᱥᱚᱨᱠᱟᱨᱤ ᱦᱟᱨ ᱭᱳᱡᱽᱱᱟ ᱪᱮᱫᱟᱜ ᱵᱟᱝ ᱪᱟᱞᱟᱜ ᱠᱟᱱᱟ? ᱵᱤᱨ ᱵᱩᱨᱩ ᱫᱟᱨᱮ ᱨᱮ ᱡᱚᱵ ᱠᱚ ᱪᱟᱞᱟᱣ ᱫᱟᱲᱮᱭᱟᱜ ᱠᱟᱱᱟ, ᱛᱚ ᱱᱚᱰᱮ ᱟᱛᱳ ᱴᱚᱞᱟ ᱨᱮ ᱪᱮᱫᱟᱜ ᱵᱟᱠᱚ ᱭᱳᱡᱚᱱᱟ ᱠᱚ ᱡᱟᱦᱟᱸ ᱦᱤᱡᱩᱜ ᱠᱟᱱᱟ, ᱪᱮᱫᱟᱜ ᱫᱷᱟᱨᱟᱛᱟᱞ ᱨᱮ ᱵᱟᱝ ᱧᱮᱞᱚᱜᱚᱜ ᱠᱟᱱᱟ? ᱥᱚᱵ ᱪᱤᱡᱽ ᱛᱮ ᱞᱟᱪᱟᱨ ᱜᱮ᱾ ᱪᱮᱫᱟᱜ? ᱡᱚᱵ ᱛᱤᱱ ᱦᱟᱹᱵᱤᱡ ᱱᱚᱰᱮ ᱥᱟᱱᱟᱢᱟᱜ ᱭᱳᱡᱚᱱᱟ ᱟᱛᱳ ᱴᱚᱞᱟ ᱨᱮ ᱵᱟᱝ ᱦᱤᱡᱩᱜᱼᱟ, ᱛᱚᱵᱮ ᱱᱚᱣᱟ ᱠᱚ ᱵᱤᱪᱟᱨ ᱫᱷᱟᱨᱟ ᱫᱚ ᱵᱟᱝ ᱠᱚ ᱨᱟᱹᱯᱩᱫ ᱫᱟᱲᱮᱭᱟᱜᱼᱟ᱾ ᱛᱤᱥᱨᱟ ᱠᱟᱛᱷᱟ, ᱵᱷᱟᱹᱭ, ᱱᱮᱛᱟ ᱢᱚᱱᱛᱨᱤ ᱯᱮ ᱧᱮᱞ ᱠᱟᱜ ᱠᱚᱜᱮᱭᱟ, ᱡᱟᱦᱟᱱᱟᱜ ᱜᱮ ᱦᱩᱭᱩᱜᱼᱟ ᱯᱨᱳᱜᱨᱟᱢ, ᱫᱟᱨᱮ ᱠᱚ ᱮᱢᱟ ᱠᱚᱣᱟ, ᱨᱚᱦᱚᱭᱟᱠᱚ, ᱞᱟᱜᱟᱲ ᱞᱟᱜᱟ ᱮᱴᱟᱜ ᱠᱷᱟᱹᱞᱤ ᱥᱟᱵ ᱟᱜᱼᱟᱭ, ᱢᱤᱫ ᱦᱟᱥᱟ ᱤᱭᱟᱹᱣᱟ, ᱵᱟᱥ ᱤᱱᱟᱹ ᱛᱮᱜᱮ᱾ ᱟᱨ ᱮᱴᱟᱜ ᱠᱚᱫᱚ ᱠᱩᱰᱤ ᱥᱟᱵ ᱵᱟᱞᱟ ᱫᱚ ᱱᱟᱦᱟᱜ ᱟᱨ ᱞᱟᱞᱟ ᱵᱟᱞᱟ ᱫᱚ ᱱᱟᱦᱟᱜ ᱛᱟᱭᱚᱢ ᱨᱮᱠᱚ ᱛᱟᱦᱮᱱᱟ᱾ ᱟᱨ ᱚᱸᱰᱮᱱᱟᱜ ᱠᱷᱟᱹᱞᱤ ᱠᱚ ᱯᱷᱳᱴᱳ ᱠᱮᱫ ᱜᱮ ᱟᱨ ᱱᱚᱰᱮ ᱫᱟᱨᱮ ᱨᱚᱦᱚᱭ ᱠᱟᱛᱮ ᱫᱮᱠᱷᱟᱣᱟ, ᱯᱚᱨᱭᱟᱵᱚᱨᱚᱱᱮ ᱵᱟᱧᱪᱟᱣᱟ᱾ ᱟᱨ ᱥᱟᱸᱫᱮᱥ ᱮᱢᱚᱜᱼᱟ, ᱢᱟᱸ ᱠᱮ ᱱᱟᱢ ᱯᱚᱨ ᱮᱠ ᱯᱮᱲ ᱞᱟᱜᱟᱣ᱾ ᱟᱨ ᱢᱮᱱᱠᱷᱟᱱ ᱱᱚᱣᱟ ᱵᱤᱪᱟᱨ ᱫᱷᱟᱨᱟ ᱜᱮ ᱵᱤᱯᱨᱤᱛ ᱛᱚᱨ ᱛᱮᱢ ᱧᱮᱞᱟ, ᱛᱚ ᱟᱰᱟᱱᱤ ᱠᱮ ᱱᱟᱢ ᱯᱚᱨ ᱦᱟᱡᱟᱨ ᱠᱟᱴᱚ᱾ ᱟᱫᱚ ᱪᱮᱫᱟᱜ? ᱡᱚᱞ ᱡᱚᱝᱜᱚᱞ ᱡᱟᱢᱤᱱ ᱵᱟᱧᱪᱟᱣ ᱨᱮᱱᱟᱜ ᱜᱮ ᱛᱟᱦᱮᱱ ᱠᱟᱱᱟ᱾ ᱟᱢ ᱱᱚᱛᱮ ᱥᱟᱸᱫᱮᱥ ᱮᱢᱚᱜᱼᱟ, ᱢᱟᱸ ᱠᱮ ᱱᱟᱢ ᱯᱚᱨ ᱮᱠ ᱯᱮᱲ ᱞᱟᱜᱟᱣ, ᱞᱮᱠᱤᱱ ᱟᱰᱟᱱᱤ ᱠᱮ ᱱᱟᱢ ᱯᱚᱨ ᱦᱟᱡᱟᱨ ᱯᱮᱲ᱾ ᱵᱷᱟᱵᱽᱱᱟ ᱨᱮᱱᱟᱜ ᱠᱟᱛᱷᱟ᱾ ᱱᱤᱛᱚᱜ ᱜᱚᱴᱟ ᱮᱨᱤᱭᱟᱧ ᱧᱮᱞᱮᱫ ᱠᱟᱱᱟ, ᱟᱨ ᱱᱤᱛᱚᱜ ᱠᱞᱤᱯ ᱤᱧ ᱮᱢᱟᱯᱮ ᱠᱟᱱᱟ᱾ ᱛᱟᱞᱡᱷᱟᱹᱨᱤ, ᱠᱟᱴᱷᱟᱞᱤ, ᱟᱹᱞᱩᱵᱮᱲᱟ, ᱵᱤᱥᱩᱱᱯᱩᱨ, ᱪᱤᱞᱜᱩ, ᱰᱟᱸᱜᱟᱯᱟᱲᱟ, ᱟᱢᱲᱟᱴᱚᱞᱟ, ᱨᱟᱸᱜᱟ, ᱯᱟᱹᱪᱩᱲᱟ, ᱥᱤᱸᱰᱟᱹᱨᱤ, ᱱᱚᱣᱟ ᱠᱚᱨᱮᱱᱟᱜ ᱠᱷᱟᱫᱟᱱᱤᱧ ᱨᱮᱱᱟᱜ ᱱᱟᱡᱟᱨ ᱯᱮ ᱧᱮᱞᱟ, ᱚᱠᱟ ᱫᱚ ᱱᱤᱛᱚᱜ ᱮᱱᱦᱚᱸ ᱢᱮᱱᱟᱜ ᱠᱚᱣᱟ, ᱩᱱᱠᱩᱣᱟᱜ ᱧᱩᱛᱩᱢ ᱵᱟᱹᱧ ᱧᱩᱢᱟ᱾ ᱱᱤᱭᱟᱹ ᱭᱩᱜᱽ ᱨᱮᱱ ᱠᱚᱲᱟ ᱠᱚ ᱢᱮᱱᱟᱜ ᱠᱚᱣᱟ, ᱚᱠᱟ ᱫᱚ ᱚᱱᱟ ᱥᱟᱢᱛᱟᱞ ᱨᱮᱱᱟᱜ ᱵᱷᱟᱨᱤ ᱯᱨᱚᱭᱟᱥᱮᱫ ᱠᱟᱱᱟ ᱠᱚ᱾ ᱟᱨ ᱠᱩᱪ ᱠᱩᱪ ᱫᱟᱞᱟᱞ ᱢᱮᱱᱟᱜ ᱠᱚᱣᱟ, ᱩᱱᱠᱩ ᱫᱚ ᱡᱮᱭᱥᱮ ᱦᱮ ᱛᱟᱭᱥᱮ ᱦᱤ ᱨᱟᱱᱮ ᱫᱚ, ᱵᱩᱨᱩ ᱠᱚ ᱵᱮᱱᱟᱣ ᱠᱟᱫᱟ, ᱚᱠᱟ ᱫᱚ ᱞᱟ ᱜᱷᱟᱰᱞᱟᱜ ᱠᱟᱫᱟ ᱠᱚ᱾ ᱛᱚ ᱱᱤᱭᱟᱹ ᱭᱩᱜᱽ ᱨᱮᱱ ᱠᱚᱲᱟ ᱠᱚᱣᱟᱜ ᱚᱠᱟ ᱫᱚᱠᱚ ᱥᱤᱪᱪᱷᱤᱛ ᱮᱱᱟ, ᱯᱟᱲᱦᱟᱣ ᱮᱱᱟ ᱠᱚ, ᱟᱨ ᱩᱱᱠᱩ ᱠᱚ ᱯᱨᱚᱭᱟᱥᱮᱫ ᱠᱟᱱᱟ ᱡᱮ ᱟᱨᱦᱚᱸ ᱚᱸᱰᱮ ᱥᱟᱱᱛᱟᱞᱤ ᱠᱚᱨᱚᱱ ᱦᱩᱭᱩᱜ᱾ ᱛᱚ ᱟᱹᱰᱤ ᱥᱟᱨᱦᱟᱣ ᱠᱟᱛᱷᱟ ᱩᱱᱠᱩ ᱵᱚᱭᱦᱟ ᱠᱚ, ᱡᱮ ᱚᱸᱰᱮ ᱟᱨᱦᱚᱸ ᱠᱷᱮᱛᱤ ᱞᱟᱭᱚᱠ ᱡᱟᱭᱜᱟ ᱵᱮᱱᱟᱜ ᱢᱟ, ᱱᱚᱣᱟ ᱨᱮᱱᱟᱜ ᱡᱳᱨᱫᱟᱨ ᱠᱚ ᱞᱟᱹᱲᱦᱟᱹᱭ ᱢᱟ, ᱤᱧ ᱫᱚ ᱱᱤᱭᱟᱹ ᱜᱤᱧ ᱟᱥᱚᱜᱼᱟ᱾ ᱟᱨ ᱡᱮᱢᱚᱱ ᱞᱟᱦᱟ ᱚᱠᱟ ᱞᱮᱠᱟ ᱛᱟᱦᱮᱸ ᱠᱟᱱᱟ ᱥᱮ ᱠᱷᱟᱹᱱᱤᱡᱽ ᱩᱰᱩᱝ ᱠᱟᱛᱮ, ᱛᱚ ᱯᱞᱮᱱ ᱨᱩᱣᱟᱹᱲ ᱞᱮᱠᱷᱟᱡ ᱠᱚ ᱮᱱᱦᱚᱸ ᱚᱲᱟᱜ ᱵᱮᱱᱟᱣ, ᱪᱟᱥᱵᱟᱥ ᱮᱱᱦᱚᱸ ᱦᱩᱭᱩᱜ ᱜᱮᱭᱟ ᱡᱟ ᱩᱰᱤᱡ, ᱞᱟᱦᱟ ᱞᱮᱠᱟ ᱵᱟᱝ ᱦᱩᱭᱩᱜᱼᱟ, ᱯᱷᱤᱨ ᱵᱷᱤ ᱦᱩᱭᱩᱜᱼᱟ ᱮᱱᱦᱚᱸ᱾ ᱛᱚ ᱪᱟᱞᱤᱭᱮ, ᱤᱧ ᱦᱚᱸ ᱥᱚᱨᱠᱟᱨ ᱞᱮᱠᱟᱛᱮ, ᱪᱮᱫ ᱮᱢ ᱢᱮᱱᱟ ᱵᱷᱟᱹᱭ? ᱟᱜᱟᱨ ᱥᱚᱨᱠᱟᱨ ᱵᱤᱨᱩᱫᱷ ᱛᱮᱢ ᱨᱚᱲᱟ ᱛᱚ ᱭᱮ ᱫᱮᱥ ᱫᱨᱳᱦᱤ ᱦᱮ, ᱟᱹᱫᱤᱵᱟᱹᱥᱤ ᱦᱤᱛ ᱨᱮᱱᱟᱢ ᱨᱚᱲᱟ, ᱭᱮ ᱫᱮᱥ ᱫᱨᱳᱦᱤ ᱦᱮ᱾ ᱵᱷᱟᱹᱭ, ᱟᱹᱫᱤᱵᱟᱹᱥᱤ ᱞᱟᱹᱜᱤᱫ ᱠᱟᱹᱵᱷᱤ ᱟᱞᱚᱢ ᱨᱚᱲᱟ᱾ ᱟᱹᱫᱤᱵᱟᱹᱥᱤ ᱦᱤᱛ ᱞᱟᱹᱜᱤᱫ ᱨᱚᱲᱟ ᱛᱚ ᱟᱢ ᱫᱮᱥ ᱫᱨᱳᱦᱤᱢ ᱞᱮᱠᱷᱟᱜᱼᱟ ᱟᱨ ᱥᱚᱵᱥᱮ ᱵᱟᱭᱢᱟᱱᱤᱢ ᱞᱮᱠᱷᱟᱜᱼᱟ, ᱥᱟᱱᱟᱢ ᱦᱚᱲ ᱵᱟᱹᱲᱤᱡ ᱠᱚ ᱞᱮᱠᱷᱟ ᱢᱮᱭᱟ᱾ ᱵᱷᱟᱹᱭ, ᱟᱯᱱᱟᱨ ᱟᱛᱳ ᱴᱚᱞᱟ ᱨᱮ ᱵᱟᱢ ᱵᱩᱡᱷᱟᱹᱣ ᱦᱚᱪᱚ ᱫᱟᱲᱮᱭᱟᱜᱼᱟ᱾ ᱛᱚ ᱟᱯᱮ ᱴᱷᱮᱱ ᱠᱷᱚᱱ ᱵᱤᱫᱟᱹᱧ ᱦᱟᱛᱟᱣ ᱮᱫᱟ᱾ ᱢᱟ ᱮᱸᱰᱮᱠᱷᱟᱱ ᱟᱯᱮ ᱥᱟᱱᱟᱢ ᱠᱚ ᱢᱩᱪᱟᱹᱫ ᱨᱮ ᱟᱨ ᱤᱧ ᱥᱮᱫ ᱠᱷᱚᱱ ᱡᱚᱦᱟᱨ᱾